ᱥᱟᱱᱟᱢ ᱠᱚᱜᱮ ᱜᱟᱞᱚᱪ ᱟᱠᱷᱲᱟ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ ᱟᱹᱞᱤᱧ ᱜᱮ ᱢᱟᱹᱱ ᱠᱟᱥᱨᱟᱭ ᱴᱩᱰᱩ, ᱟᱹᱛᱩ ᱫᱚ ᱟᱢᱰᱤᱦᱟ ᱵᱷᱚᱞᱞᱩᱵᱚᱱᱤ, ᱳᱰᱤᱥᱟ, ᱢᱚᱭᱩᱨᱵᱷᱚᱸᱡᱽ ᱡᱮᱞᱟ ᱠᱷᱚᱱᱟᱜ᱾ ᱛᱮᱦᱮᱧ ᱱᱚᱣᱟ ᱜᱟᱞᱚᱪ ᱟᱠᱷᱲᱟ ᱯᱟᱦᱴᱟ ᱥᱮᱫ ᱠᱷᱚᱱᱟᱜ ᱡᱟᱦᱟᱸ ᱛᱮᱦᱮᱧ ᱱᱚᱣᱟ ᱜᱟᱞᱚᱪ ᱟᱠᱷᱲᱟ ᱨᱮᱵᱚᱱ ᱜᱟᱞᱚᱪᱮᱜᱼᱟ, ᱱᱩᱭ ᱨᱚᱢᱮᱥ ᱠᱚᱠᱚᱨ ᱧᱩᱛᱩᱢ ᱛᱮ᱾ ᱱᱩᱭ ᱨᱚᱢᱮᱥ ᱠᱚᱠᱚᱨ ᱧᱩᱛᱩᱢ ᱛᱮ ᱥᱩᱢᱩᱝ ᱫᱚ ᱵᱟᱝᱟ, ᱨᱚᱢᱮᱥ ᱠᱚᱠᱚᱨ ᱞᱮᱠᱟᱱ ᱟᱹᱰᱤᱜᱟᱱ ᱟᱭᱢᱟ ᱥᱚᱝᱜᱚᱴᱷᱚᱱ ᱨᱮᱱ ᱟᱹᱭᱩᱨᱤᱭᱟᱹ ᱠᱚ ᱢᱮᱱᱟᱜ ᱠᱚ ᱛᱟᱵᱚᱱᱟ, ᱨᱚᱢᱮᱥ ᱠᱚᱠᱚᱨ ᱞᱮᱠᱟᱱ ᱠᱚ᱾ ᱛᱮᱦᱮᱧ ᱱᱚᱝᱠᱟᱱ ᱠᱚᱠᱚᱨ ᱞᱮᱠᱟᱱ ᱠᱚ ᱡᱟᱦᱟᱸ ᱫᱚ ᱟᱵᱚᱣᱟᱜ ᱥᱚᱢᱟᱡᱽ ᱟᱹᱨᱤᱪᱟᱹᱞᱤ ᱵᱟᱧᱪᱟᱣ ᱥᱮ ᱥᱚᱢᱟᱡᱽ ᱟᱹᱨᱤᱪᱟᱹᱞᱤ ᱞᱟᱦᱟᱜ ᱞᱟᱹᱜᱤᱫ ᱵᱟᱠᱚ ᱵᱤᱪᱟᱹᱨᱮᱫ ᱛᱟᱵᱚᱱᱟ᱾ ᱱᱩᱠᱩ ᱫᱚ ᱠᱚᱠᱚᱨ ᱡᱟᱦᱟᱸ ᱞᱮᱠᱟ ᱧᱩᱛ ᱨᱮ ᱛᱟᱦᱮᱱ ᱥᱟᱱᱟᱭᱮᱫ ᱠᱚᱣᱟ, ᱚᱱᱠᱟ ᱧᱩᱛ ᱨᱮ ᱛᱟᱦᱮᱱ ᱞᱟᱹᱜᱤᱫ ᱱᱩᱠᱩ ᱫᱚ ᱧᱩᱛ ᱥᱮᱫ ᱜᱮ ᱟᱵᱚᱣᱟᱜ ᱥᱚᱢᱟᱡᱽ ᱠᱚ ᱤᱫᱤᱭᱮᱫᱼᱟ᱾ ᱟᱠᱚ ᱧᱩᱛ ᱨᱮ ᱛᱟᱦᱮᱱ ᱥᱟᱱᱟᱭᱮᱫ ᱠᱚ ᱠᱷᱟᱹᱛᱤᱨ ᱥᱚᱢᱟᱡᱽ ᱦᱚᱸ ᱧᱩᱛ ᱥᱮᱫ ᱜᱮᱠᱚ ᱜᱚᱦᱚᱲ ᱤᱫᱤᱭᱮᱫ ᱛᱟᱵᱚᱱᱟ᱾ ᱛᱚ ᱱᱩᱭ ᱠᱚᱠᱚᱨ ᱥᱩᱢᱩᱝ ᱫᱚ ᱵᱟᱝᱟ, ᱱᱚᱝᱠᱟᱱ ᱠᱚᱠᱚᱨ ᱟᱹᱰᱤᱜᱟᱱ ᱢᱮᱱᱟᱜ ᱠᱚ ᱛᱟᱵᱚᱱᱟ ᱢᱟᱹᱡᱷᱤ ᱯᱟᱨᱜᱟᱱᱟ ᱢᱚᱦᱚᱞ ᱨᱮ, ᱟᱥᱮᱠᱟ ᱨᱮ, ᱟᱨᱦᱚᱸ ᱟᱭᱢᱟ ᱥᱚᱝᱜᱚᱴᱷᱚᱱ ᱨᱮ ᱱᱩᱠᱩ ᱧᱩᱛ ᱠᱚᱠᱚᱨ ᱠᱚ ᱢᱮᱱᱟᱜ ᱠᱚ ᱛᱟᱵᱚᱱᱟ, ᱡᱟᱦᱟᱸ ᱫᱚ ᱠᱚᱠᱚᱨ ᱢᱮᱱ ᱠᱮᱫ, ᱦᱟᱨᱵᱟ ᱢᱮᱱ ᱠᱮᱫ, ᱟᱨᱦᱚᱸ ᱚᱱᱠᱟᱱ ᱡᱚᱱᱛᱩ ᱠᱚ ᱢᱮᱱ ᱠᱮᱫ, ᱩᱱᱠᱩ ᱨᱟᱹᱛ ᱪᱚᱨᱟ ᱢᱮᱱ ᱠᱮᱫ, ᱱᱩᱠᱩ ᱠᱚᱫᱚ ᱮᱠᱫᱚᱢ ᱧᱩᱛ ᱨᱮᱜᱮ ᱛᱟᱦᱮᱱ ᱥᱟᱱᱟ ᱠᱚᱣᱟ, ᱛᱤᱥ ᱨᱮᱦᱚᱸ ᱢᱟᱨᱥᱟᱞ ᱛᱮᱫᱚ ᱵᱟᱝ ᱪᱟᱞᱟᱜ ᱥᱟᱱᱟ ᱠᱚᱣᱟ᱾ ᱚᱱᱠᱟᱱ ᱠᱚ ᱛᱮᱦᱮᱧ ᱟᱵᱚ ᱱᱩᱠᱩ ᱠᱚᱠᱚᱨ ᱠᱚᱵᱚᱱ ᱪᱤᱱᱦᱟᱹᱣ ᱠᱚᱢᱟ᱾ ᱛᱮᱦᱮᱧ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱭ ᱞᱟᱹᱭᱟ, ᱡᱩᱢᱤᱫᱚᱜ ᱟᱨ ᱡᱤᱛᱠᱟᱹᱨᱚᱜ᱾ ᱢᱮᱱᱠᱷᱟᱱ ᱱᱩᱠᱩ ᱠᱚᱫᱚ ᱚᱱᱟ ᱡᱩᱢᱤᱫᱚᱜ ᱡᱤᱛᱠᱟᱹᱨᱚᱜ ᱫᱚ ᱵᱟᱝᱟ, ᱛᱮᱦᱮᱧ ᱚᱱᱟ ᱡᱩᱢᱤᱫ ᱫᱟᱲᱮ ᱨᱟᱹᱯᱩᱫ ᱞᱟᱹᱜᱤᱫ ᱵᱤᱨᱳᱫᱷ ᱨᱮ ᱢᱮᱱᱟᱜ ᱠᱚᱣᱟ᱾ ᱢᱟᱱᱮ ᱱᱩᱠᱩ ᱫᱚ ᱦᱤᱸᱥᱟᱹ ᱥᱩᱭᱟᱹ ᱛᱮ ᱵᱟᱠᱚ ᱥᱟᱰᱟᱜ ᱠᱟᱱ ᱠᱷᱟᱹᱛᱤᱨ ᱛᱮ ᱱᱚᱣᱟ ᱡᱩᱢᱤᱫᱚᱜ ᱟᱨ ᱡᱤᱛᱠᱟᱹᱨᱚᱜ ᱫᱚ ᱵᱟᱠᱚ ᱠᱩᱥᱤᱭᱟᱜ ᱠᱟᱱᱟ᱾ ᱱᱩᱠᱩ ᱫᱚ ᱦᱤᱸᱥᱟᱹ ᱥᱩᱭᱟᱹ ᱦᱚᱲ ᱴᱷᱮᱱ ᱠᱚ ᱯᱟᱥᱱᱟᱣᱮᱫᱼᱟ᱾ ᱱᱚᱝᱠᱟᱱ ᱠᱚ ᱦᱚᱲ ᱟᱵᱚ ᱥᱟᱸᱜᱮ ᱦᱚᱲ ᱵᱚᱱ ᱪᱤᱱᱦᱟᱹᱣ ᱠᱚᱢᱟ᱾ ᱱᱩᱠᱩ ᱦᱤᱸᱥᱟᱹ ᱥᱩᱭᱟᱹ ᱦᱚᱲ ᱠᱚᱫᱚ ᱵᱟᱝ ᱯᱟᱸᱡᱟ ᱠᱟᱛᱮ ᱫᱮᱞᱟᱝ ᱵᱚᱱ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱵᱚᱱ ᱯᱟᱸᱡᱟᱭᱮᱭᱟ᱾ ᱩᱱᱤᱭᱟᱜ ᱟᱹᱭᱩᱨ ᱛᱮ ᱛᱮᱦᱮᱧ ᱟᱵᱚᱣᱟᱜ ᱟᱹᱨᱤᱪᱟᱹᱞᱤ ᱨᱟᱭᱨᱤᱛ ᱵᱚᱱ ᱵᱟᱧᱪᱟᱣ ᱫᱚᱦᱚᱭᱟ᱾ ᱱᱤᱛᱚᱝ ᱢᱚᱬᱮ ᱜᱚᱴᱟᱝ ᱨᱟᱡᱽ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱠᱮᱴᱮᱡ ᱥᱟᱺᱦᱤᱡ ᱮ ᱠᱟᱹᱢᱤ ᱠᱟᱱᱟ᱾ ᱥᱚᱢᱟᱡᱽ ᱵᱟᱧᱪᱟᱣ, ᱥᱚᱢᱟᱡᱽ ᱵᱟᱧᱪᱟᱣ ᱞᱟᱹᱭ ᱠᱟᱛᱮ ᱱᱤᱛᱚᱜ ᱫᱷᱟᱹᱨᱤᱡ ᱛᱮᱦᱚᱸ ᱦᱚᱲ ᱯᱟᱵᱽᱞᱤᱠ ᱵᱟᱯᱮ ᱵᱩᱡᱷᱟᱹᱣ ᱫᱟᱲᱮᱭᱟᱜ ᱠᱟᱱ ᱛᱟᱵᱚᱱᱟ᱾ ᱛᱟᱦᱚᱞᱮ ᱫᱚ ᱟᱯᱮ ᱫᱚ ᱧᱩᱛ ᱨᱮᱜᱮ ᱢᱮᱱᱟᱜ ᱯᱮᱭᱟ᱾ ᱥᱟᱸᱜᱮ ᱦᱚᱲ ᱡᱟᱦᱟᱸᱭ ᱠᱚ ᱵᱟᱯᱮ ᱵᱩᱡᱷᱟᱹᱣ ᱫᱟᱲᱮᱭᱟᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸᱭ ᱠᱚᱯᱮ ᱟᱹᱲᱤᱥᱟᱭ ᱠᱟᱱᱟ, ᱩᱱᱠᱩ ᱫᱚ ᱟᱯᱮ ᱫᱚ ᱠᱚᱠᱞᱚ ᱠᱚᱠᱚᱨ ᱩᱛᱟᱹᱨ ᱠᱟᱱ ᱜᱮᱭᱟ ᱯᱮ᱾ ᱠᱚᱠᱚᱨ ᱞᱮᱠᱟ ᱜᱮ ᱢᱮᱱᱟᱜ ᱯᱮᱭᱟ, ᱧᱩᱛ ᱨᱮᱜᱮ ᱢᱮᱱᱟᱜ ᱯᱮᱭᱟ, ᱧᱩᱛ ᱠᱷᱚᱱᱟᱜ ᱢᱟᱨᱥᱟᱞ ᱛᱮ ᱵᱟᱝ ᱦᱤᱡᱩᱜ ᱥᱟᱱᱟᱭᱮᱫ ᱯᱮᱭᱟ᱾ ᱟᱯᱮ ᱠᱚᱠᱚᱨ ᱠᱚᱫᱚ, ᱟᱯᱮ ᱫᱚ ᱠᱚᱠᱚᱨ ᱞᱮᱠᱟ ᱜᱮᱯᱮ ᱛᱟᱦᱮᱱ ᱛᱟᱵᱚᱱᱟ᱾ ᱛᱮᱦᱮᱧ ᱥᱚᱢᱟᱡᱽ ᱵᱟᱧᱪᱟᱣ ᱥᱮ ᱥᱚᱢᱟᱡᱽ ᱡᱟᱹᱛᱤ ᱵᱟᱧᱪᱟᱣ, ᱟᱹᱨᱤᱪᱟᱹᱞᱤ ᱵᱟᱧᱪᱟᱣ ᱠᱚᱫᱚ ᱵᱟᱝ ᱠᱚ ᱩᱭᱦᱟᱹᱨᱮᱫ ᱛᱟᱵᱚᱱᱟ᱾ ᱫᱮᱞᱟᱝ ᱵᱚᱱ ᱱᱟᱨᱟᱭᱚᱱ ᱜᱚᱢᱠᱮ ᱛᱟᱹᱠᱤᱱᱟᱜ ᱠᱟᱛᱷᱟ ᱵᱚᱱ ᱟᱸᱡᱚᱢᱟ᱾ ᱚᱱᱟ ᱞᱟᱦᱟᱨᱮ ᱟᱹᱞᱤᱧᱟᱜ ᱢᱤᱫᱴᱟᱝ ᱨᱤᱠᱩᱭᱮᱥᱴ ᱢᱮᱱᱟᱜᱼᱟ, ᱡᱟᱦᱟᱸ ᱫᱚ ᱡᱟᱦᱟᱸᱭ ᱱᱚᱣᱟ ᱵᱷᱤᱰᱤᱭᱳ ᱧᱮᱞ ᱠᱟᱛᱮ ᱯᱮ ᱠᱩᱥᱤᱭᱟᱜ ᱠᱟᱱ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱦᱚᱲ ᱠᱚ ᱥᱟᱸᱜᱮ ᱦᱚᱲ ᱥᱮᱭᱟᱨ ᱟᱠᱚ ᱛᱟᱵᱚᱱ ᱯᱮ᱾ ᱟᱨ ᱱᱤᱛᱚᱜ ᱫᱷᱟᱹᱨᱤᱡ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ ᱚᱠᱚᱭ ᱠᱚ, ᱩᱱᱠᱩ ᱠᱚ ᱪᱮᱱᱮᱞ ᱥᱟᱵᱥᱠᱨᱟᱭᱤᱵ ᱠᱟᱛᱮ ᱚᱞ ᱱᱳᱴᱤᱯᱷᱤᱠᱮᱥᱚᱱ ᱵᱮᱞ ᱟᱭᱠᱚᱱ ᱵᱚᱴᱚᱱ ᱦᱚᱸ, ᱜᱷᱟᱱᱴᱤ ᱵᱚᱴᱚᱱ ᱦᱚᱸ ᱫᱟᱵᱟᱣ ᱫᱚᱦᱚ ᱠᱟᱜ ᱛᱟᱵᱚᱱ ᱯᱮ, ᱡᱟᱠᱮ ᱱᱮᱠᱥᱴ ᱱᱚᱝᱠᱟᱱᱟᱜ ᱱᱟᱣᱟ ᱱᱟᱣᱟ ᱵᱷᱤᱰᱤᱭᱳ ᱠᱚ ᱥᱮ ᱵᱮᱥ ᱵᱮᱥ ᱜᱟᱞᱚᱪ ᱵᱷᱤᱰᱤᱭᱳ ᱠᱚ ᱟᱯᱮ ᱠᱚᱴᱷᱮᱱ ᱥᱮᱴᱮᱨ ᱛᱟᱦᱮᱱ ᱢᱟ, ᱟᱸᱡᱚᱢ ᱫᱟᱲᱮᱭᱟᱜ ᱢᱟ ᱯᱮ᱾ ᱱᱤᱭᱟᱹ ᱜᱮ ᱟᱹᱞᱤᱧ ᱯᱟᱦᱴᱟ ᱥᱮᱫ ᱠᱷᱚᱱᱟᱜ ᱡᱚᱦᱟᱨ᱾ ᱢᱟ ᱮᱱᱠᱷᱟᱱ ᱱᱤᱛᱚᱜ ᱱᱟᱨᱟᱱ ᱜᱚᱢᱠᱮ ᱛᱟᱹᱠᱤᱱᱟᱜ ᱠᱟᱛᱷᱟ ᱵᱚᱱ ᱟᱸᱡᱚᱢ ᱞᱮᱜᱮ ᱮᱦᱚᱵ ᱠᱷᱚᱱᱟᱜ ᱢᱩᱪᱟᱹᱫ ᱫᱷᱟᱹᱨᱤᱡ᱾ ᱤᱧ ᱛᱟᱵᱚ ᱱᱟᱨᱟᱱ ᱢᱩᱨᱢᱩ, ᱛᱮᱦᱮᱧ ᱱᱚᱣᱟ ᱥᱳᱥᱟᱞ ᱢᱤᱰᱤᱭᱟ ᱞᱮᱠᱟᱛᱮ ᱤᱧ ᱢᱤᱫᱴᱟᱝ ᱱᱚᱣᱟ ᱥᱚᱱᱫᱮᱥ ᱮᱢ ᱥᱟᱱᱟᱧ ᱠᱟᱱᱟ ᱱᱩᱭ ᱨᱚᱢᱮᱥ ᱠᱚᱠᱚᱨ ᱧᱩᱛᱩᱢ ᱛᱮ᱾ ᱟᱫᱚ ᱱᱩᱭ ᱨᱚᱢᱮᱥ ᱠᱚᱠᱚᱨ ᱫᱚ, ᱠᱚᱠᱚᱨ ᱪᱮᱫ ᱞᱮᱠᱟ ᱧᱩᱛ ᱨᱮ ᱛᱟᱦᱮᱱ ᱥᱟᱱᱟ ᱠᱚᱣᱟ, ᱚᱱᱠᱟ ᱜᱮ ᱱᱩᱭ ᱨᱚᱢᱮᱥ ᱥᱚᱨᱮᱱ ᱫᱚ ᱱᱚᱣᱟ ᱧᱩᱛ ᱨᱮ ᱛᱟᱦᱮᱱ ᱥᱟᱱᱟᱭᱮ ᱠᱟᱱᱟ᱾ ᱟᱫᱚ ᱠᱚᱠᱚᱨ ᱫᱚ ᱛᱤᱥ ᱦᱚᱸ ᱢᱟᱨᱥᱟᱞ ᱫᱚ ᱵᱟᱠᱚ ᱠᱷᱚᱡᱟ, ᱥᱮ ᱠᱚᱠᱚᱨ ᱫᱚ ᱢᱟᱨᱥᱟᱞ ᱨᱮᱫᱚ ᱵᱟᱝ ᱛᱟᱦᱮᱱ ᱥᱟᱱᱟ ᱠᱚᱣᱟ᱾ ᱟᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱟᱹᱭᱩᱨᱤᱭᱟᱹ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱮᱫ ᱠᱷᱚᱱ ᱟᱵᱚ ᱥᱚᱢᱟᱡᱽ ᱱᱤᱛᱚᱜ ᱥᱩᱫᱷᱟᱹᱨ ᱠᱟᱛᱮ, ᱡᱟᱦᱟᱸ ᱛᱮᱦᱮᱧ ᱟᱵᱚ ᱵᱟᱹᱲᱤᱡ ᱯᱨᱚᱛᱷᱟ ᱨᱮ ᱢᱮᱱᱟᱜ ᱵᱚᱱᱟ, ᱵᱟᱹᱲᱤᱡ ᱯᱚᱨᱚᱢᱯᱚᱨᱟ ᱨᱮ ᱢᱮᱱᱟᱜ ᱵᱚᱱᱟ, ᱢᱟᱱᱮ ᱵᱩᱞᱩᱜ ᱠᱚ, ᱨᱩᱢᱩᱜ ᱠᱚ, ᱰᱟᱸᱰᱚᱢ ᱠᱚ ᱵᱟᱨᱚᱱ ᱠᱟᱛᱮ ᱵᱚᱱ ᱵᱟᱫ ᱮᱫ ᱠᱚᱣᱟ, 50 ᱞᱚᱠᱷᱚ 5000 ᱵᱚᱱ ᱡᱩᱨᱤᱢᱟᱱᱟᱭᱮᱫ ᱠᱚᱣᱟ᱾ ᱱᱚᱣᱟ ᱠᱚ ᱪᱟᱵᱟ ᱠᱟᱛᱮ ᱛᱮᱦᱮᱧ ᱥᱩᱞᱩᱠ ᱥᱚᱢᱟᱡᱽ ᱵᱮᱱᱟᱣ ᱨᱟᱠᱟᱵ ᱞᱟᱹᱜᱤᱫ ᱡᱩᱫᱤ ᱥᱟᱞᱠᱷᱟᱱ ᱢᱩᱨᱢᱩᱭ ᱢᱮᱱᱮᱜᱼᱟ, ᱟᱫᱚ ᱱᱩᱭ ᱠᱚᱠᱚᱨ ᱵᱚᱦᱚᱜ ᱱᱩᱭ ᱨᱚᱢᱮᱥ ᱥᱚᱨᱮᱱᱮ ᱢᱮᱱᱮᱜᱼᱟ ᱡᱮ ᱟᱯᱮ ᱫᱚ ᱥᱮᱸᱜᱮᱞ ᱡᱟᱹᱛᱤ ᱠᱚ ᱵᱮᱱᱟᱣ ᱯᱮ᱾ ᱟᱨᱮ ᱵᱮᱱᱟᱣ ᱟᱞᱮ ᱠᱚᱠᱚᱨ ᱵᱚᱦᱚᱜ ᱟᱢ᱾ ᱛᱮᱦᱮᱧ ᱢᱟᱨᱥᱟᱞ ᱛᱮ ᱦᱤᱡᱩᱜ ᱥᱟᱱᱟᱭᱮᱫ ᱠᱚᱣᱟ ᱟᱹᱰᱤ ᱥᱟᱸᱜᱮ ᱦᱚᱲ, ᱛᱮᱦᱮᱧ ᱟᱯᱮ ᱞᱮᱠᱟᱱ ᱵᱷᱩᱛ ᱵᱷᱩᱭᱛᱩᱝ ᱦᱚᱲ ᱛᱮᱦᱮᱧ ᱯᱮ ᱫᱟᱨᱟᱢᱮᱫ ᱠᱚᱣᱟ᱾ ᱟᱫᱚ ᱱᱩᱭ ᱠᱚᱠᱚᱨ, ᱱᱩᱭ ᱨᱚᱢᱮᱥ ᱥᱚᱨᱮᱱ ᱤᱧ ᱢᱮᱢᱮᱱ ᱥᱟᱱᱟᱧ ᱠᱟᱱᱟ, ᱟᱢ ᱧᱩᱛ ᱨᱮ ᱛᱟᱦᱮᱱ ᱢᱮ, ᱠᱤᱱᱛᱩ ᱥᱟᱸᱜᱮ ᱥᱚᱢᱟᱡᱽ ᱦᱚᱲ ᱱᱤᱛᱚᱜ ᱫᱚ ᱧᱩᱛ ᱠᱷᱚᱱ ᱢᱟᱨᱥᱟᱞ ᱥᱮᱱ ᱦᱤᱡᱩᱜ ᱥᱟᱱᱟ ᱟᱠᱟᱫ ᱠᱚᱣᱟ, ᱜᱩᱞᱟᱢᱤ ᱠᱷᱚᱱ ᱟᱡᱟᱫᱤ ᱵᱮᱱᱟᱣ ᱥᱟᱱᱟᱭᱮᱫ ᱠᱚᱣᱟ, ᱟᱡᱟᱫᱤ ᱨᱮ ᱛᱟᱦᱮᱱ ᱥᱟᱱᱟᱭᱮᱫ ᱠᱚᱣᱟ᱾ ᱟᱨ ᱜᱩᱞᱟᱢᱤ ᱠᱷᱚᱱ ᱟᱡᱟᱫᱤ ᱞᱟᱹᱜᱤᱫ ᱛᱮ ᱛᱮᱦᱮᱧ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱚᱯᱷᱚᱞ ᱱᱮᱛᱨᱩᱛᱛᱚ ᱤᱫᱤ ᱠᱟᱛᱮ ᱛᱮᱦᱮᱧ ᱚᱱᱟ ᱥᱚᱴᱷᱤᱠ ᱮ ᱠᱟᱹᱢᱤ ᱠᱟᱱᱟ᱾ ᱟᱫᱚ ᱛᱮᱦᱮᱧ ᱟᱢ ᱡᱟᱦᱟᱸ ᱛᱮᱦᱮᱧ ᱧᱩᱛ ᱨᱮ ᱛᱟᱦᱮᱱ ᱥᱟᱱᱟᱢ ᱠᱟᱱᱟ, ᱵᱩᱞ ᱠᱚᱜ ᱢᱮ, ᱫᱟᱢᱯᱟ ᱫᱟᱲᱟᱝ ᱜᱤᱛᱤᱡ ᱠᱚᱜ ᱢᱮ, ᱟᱢ ᱠᱚᱠᱚᱨ ᱵᱚᱦᱚᱜ ᱨᱚᱢᱮᱥ ᱥᱚᱨᱮᱱ ᱫᱚ᱾ ᱢᱮᱱᱠᱷᱟᱱ ᱛᱮᱦᱮᱧ ᱟᱞᱮ ᱥᱟᱸᱜᱮ ᱦᱚᱲ ᱛᱮᱦᱮᱧ ᱟᱵᱚ ᱧᱩᱛ ᱠᱷᱚᱱ ᱢᱟᱨᱥᱟᱞ ᱦᱤᱡᱩᱜ ᱥᱟᱱᱟᱭᱮᱫ ᱠᱚᱣᱟ᱾ ᱟᱨ ᱛᱮᱦᱮᱧ ᱦᱚᱲ ᱵᱚᱱ ᱞᱟᱹᱭ ᱟᱠᱚ ᱠᱟᱱᱟ, ᱫᱮᱞᱟᱝ ᱵᱚᱱ ᱱᱤᱛᱚᱜ ᱟᱹᱫᱤᱵᱟᱹᱥᱤ ᱟᱹᱰᱤ ᱫᱤᱱ ᱛᱮᱦᱮᱧ ᱧᱩᱛ ᱨᱮᱵᱚᱱ ᱛᱟᱦᱮᱸᱭᱮᱱᱟ᱾ ᱵᱷᱟᱨᱚᱛ ᱥᱟᱫᱷᱤᱱ ᱛᱚᱨᱟ ᱠᱷᱚᱱ ᱱᱚᱜᱼᱚᱭ 37 ᱥᱟᱞ ᱠᱷᱚᱱ ᱰᱷᱮᱨ ᱦᱩᱭᱮᱱᱟ, ᱟᱵᱚ ᱛᱮᱦᱮᱧ ᱧᱩᱛ ᱨᱮᱵᱚᱱ ᱛᱟᱦᱮᱸ ᱠᱟᱱᱟ᱾ ᱟᱵᱚᱣᱟᱜ ᱥᱚᱢᱟᱡᱽ ᱱᱤᱛᱚᱜ ᱟᱫᱚᱜ ᱟᱨ ᱜᱩᱡᱩᱜ ᱨᱮᱱᱟᱜ ᱠᱟᱴᱟ ᱫᱷᱟᱨᱮ ᱨᱮ ᱥᱮᱴᱮᱨᱮᱱᱟ᱾ ᱟᱫᱚ ᱫᱮᱞᱟᱝ ᱵᱚᱱ ᱱᱤᱛᱚᱜ ᱚᱱᱟᱜᱮ ᱱᱤᱛᱚᱜ ᱟᱵᱚ ᱦᱚᱲ ᱵᱚᱱ ᱵᱩᱡᱷᱟᱹᱣ ᱟᱠᱚ ᱠᱟᱱᱟ, ᱵᱟᱠᱷᱟᱱ ᱟᱯᱮ ᱠᱚ ᱥᱟᱞᱟᱜ ᱞᱮ ᱢᱤᱴᱤᱝ ᱢᱟᱴᱟᱝ ᱛᱮᱞᱮ ᱞᱟᱹᱭᱮᱜᱼᱟ, ᱫᱮᱞᱟᱝ ᱵᱚᱱ ᱟᱹᱫᱤᱵᱟᱹᱥᱤ ᱱᱤᱛᱚᱜ ᱫᱚ ᱧᱩᱛ ᱠᱷᱚᱱ ᱢᱟᱨᱥᱟᱞ ᱛᱮ ᱟᱨ ᱜᱩᱞᱟᱢᱤ ᱠᱷᱚᱱ ᱟᱡᱟᱫᱤ ᱛᱮ᱾ ᱮᱱᱠᱷᱟᱱ ᱟᱡᱟᱫᱤ ᱨᱮ ᱛᱟᱦᱮᱱ ᱥᱟᱱᱟᱭᱮᱫ ᱵᱚᱱ ᱠᱷᱟᱱ ᱛᱮᱦᱮᱧ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱥᱟᱞᱟᱜ ᱛᱮ ᱟᱵᱚᱣᱟᱜ ᱢᱟᱹᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱵᱟᱧᱪᱟᱣ ᱦᱩᱭᱩᱜ ᱛᱟᱵᱚᱱᱟ᱾ ᱟᱨ ᱛᱮᱦᱮᱧ ᱵᱚᱱ ᱵᱟᱧᱪᱟᱣ ᱵᱚᱱ ᱢᱮᱱᱮᱫ ᱠᱷᱟᱱ ᱛᱮᱦᱮᱧ ᱟᱵᱚ ᱡᱩᱢᱤᱫᱚᱜ ᱛᱮᱜᱮ ᱦᱩᱭᱩᱜᱼᱟ᱾ ᱟᱫᱚ ᱢᱟ ᱛᱮᱦᱮᱧ ᱟᱹᱰᱤ ᱞᱚᱜᱚᱱ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱞᱮ ᱢᱮᱱᱮᱜᱼᱟ, ᱟᱵᱚ ᱠᱚ ᱛᱟᱞᱟᱨᱮ ᱱᱩᱠᱩ ᱪᱟᱹᱠᱨᱤᱭᱟᱹ ᱠᱚ, ᱵᱩᱫᱽᱫᱷᱤᱡᱤᱵᱤ ᱠᱚ, ᱵᱤᱪᱟᱹᱨᱤᱭᱟᱹ ᱠᱚ, ᱨᱟᱡᱽᱱᱳᱭᱛᱤᱠ ᱟᱹᱭᱩᱨᱤᱭᱟᱹ ᱠᱚ, ᱥᱚᱝᱜᱚᱴᱷᱚᱱ ᱨᱮᱱ ᱟᱹᱭᱩᱨᱤᱭᱟᱹ ᱠᱚ, ᱟᱵᱚ ᱛᱟᱞᱟᱨᱮ ᱦᱤᱸᱥᱟᱹ ᱥᱩᱭᱟᱹ ᱪᱟᱵᱟ ᱠᱟᱛᱮ ᱫᱮᱞᱟᱝ ᱵᱚᱱ ᱱᱤᱛᱚᱜ ᱵᱚᱱ ᱡᱩᱢᱤᱫᱚᱜᱼᱟ᱾ ᱟᱨ ᱡᱩᱢᱤᱫ ᱠᱟᱛᱮ ᱵᱷᱟᱨᱚᱛ ᱥᱚᱨᱠᱟᱨ ᱨᱩᱠᱩ ᱠᱟᱛᱮ ᱛᱮᱦᱮᱧ ᱟᱵᱚᱣᱟᱜ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱵᱚᱱ ᱦᱟᱹᱥᱤᱞᱟ᱾ ᱟᱨ ᱱᱩᱭ ᱨᱚᱢᱮᱥ ᱠᱚᱠᱚᱨ ᱫᱚ ᱱᱩᱭ ᱫᱚ ᱧᱩᱛ ᱨᱮᱜᱮ ᱛᱟᱦᱮᱱ ᱥᱟᱱᱟᱭᱮᱭᱟ᱾ ᱤᱧ ᱵᱟᱨᱚᱢᱵᱟᱨᱤᱧ ᱞᱟᱹᱭᱮᱭᱟ, ᱠᱚᱠᱚᱨ ᱫᱚ ᱧᱩᱛ ᱨᱮᱜᱮ ᱛᱟᱦᱮᱱ ᱥᱟᱱᱟ ᱠᱚᱣᱟ᱾ ᱟᱫᱚ ᱠᱚᱠᱚᱨ ᱟᱢ ᱨᱚᱢᱮᱥ, ᱟᱢ ᱫᱚ ᱛᱟᱦᱮᱱ ᱢᱮ ᱚᱱᱟ ᱧᱩᱛ ᱨᱮᱜᱮ᱾ ᱛᱮᱦᱮᱧ ᱫᱮᱞᱟᱝ ᱟᱵᱚ ᱥᱟᱸᱜᱮ ᱟᱹᱫᱤᱵᱟᱹᱥᱤ ᱫᱚ ᱢᱟᱨᱥᱟᱞ ᱥᱚᱢᱟᱡᱽ ᱛᱮ ᱱᱤᱛᱚᱜ ᱟᱵᱚ ᱵᱚᱱ ᱦᱤᱡᱩᱜᱼᱟ᱾